ᱤᱥᱥᱚᱨᱮ ᱥᱟᱨᱦᱟᱣ ᱠᱚᱜ ᱢᱟ, ᱮᱱᱛᱮᱫ ᱩᱱᱤᱭᱟᱜ ᱫᱟᱭᱟ ᱟᱨ ᱩᱱᱤᱭᱟᱜ ᱫᱩᱞᱟᱹᱲ ᱟᱵᱚ ᱡᱚᱛᱚ ᱦᱚᱲ ᱛᱩᱞᱩᱡ ᱢᱮᱱᱟᱜᱼᱟ᱾ ᱟᱨ ᱩᱱᱤ ᱜᱮ ᱟᱹᱭᱩᱨᱮᱫ ᱵᱚᱱᱟ, ᱩᱱᱤ ᱜᱮ ᱥᱩᱛᱩᱜ ᱮᱫ ᱵᱚᱱ ᱠᱟᱱᱟ᱾ ᱟᱭᱟᱜ ᱠᱟᱛᱷᱟ ᱛᱮ ᱟᱛᱢᱤᱠ ᱡᱚᱢᱟᱜ ᱮ ᱮᱢᱟᱵᱚᱱ ᱠᱟᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱡ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱚᱭ ᱢᱟᱹᱥᱤ ᱠᱤ ᱡᱤᱥᱩ ᱢᱟᱨᱟᱝ᱾ ᱛᱚᱵᱮ ᱛᱤᱦᱤᱧᱟᱜ ᱵᱷᱤᱰᱤᱭᱳ ᱨᱮᱧ ᱵᱟᱰᱟᱭ ᱦᱚᱪᱚ ᱵᱚᱱᱟ, ᱛᱤᱦᱤᱧᱟᱜ ᱰᱮᱴ ᱨᱮ ᱟᱵᱚᱣᱟᱜ ᱠᱟᱹᱞᱤᱥᱤᱭᱟᱹ ᱨᱮ ᱛᱤᱱᱟᱹᱜ ᱜᱨᱩᱯ ᱨᱮᱱ, ᱢᱮᱛᱟᱜ ᱢᱮ, ᱛᱤᱱᱟᱹᱜ ᱫᱷᱟᱨᱟ ᱨᱮᱱ ᱦᱚᱲ ᱠᱚ ᱧᱟᱢᱚᱜ ᱠᱟᱱᱟ, ᱛᱤᱱᱟᱹᱜ ᱨᱚᱠᱚᱢ ᱦᱚᱲ ᱠᱚ ᱧᱟᱢᱚᱜ ᱠᱟᱱᱟ, ᱚᱱᱟ ᱵᱟᱵᱚᱛ ᱨᱮ ᱛᱤᱦᱤᱧ ᱯᱩᱥᱴᱟᱹᱣ ᱛᱮᱧ ᱞᱟᱹᱭ ᱵᱚᱱᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ, ᱡᱮᱢᱚᱱ ᱯᱩᱥᱴᱟᱹᱣ ᱛᱮᱢ ᱵᱟᱰᱟᱭ ᱫᱟᱲᱮᱭᱟᱜ ᱠᱟᱹᱞᱤᱥᱤᱭᱟᱹ ᱨᱮ ᱛᱤᱱᱟᱹᱜ ᱨᱚᱠᱚᱢ ᱦᱚᱲ ᱠᱚᱠᱚ ᱧᱟᱢᱚᱜᱚᱜ ᱠᱟᱱᱟ ᱥᱮ ᱵᱤᱥᱣᱟᱹᱥᱤ ᱠᱚᱠᱚ ᱧᱟᱢᱚᱜᱚᱜ ᱠᱟᱱᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱥᱮ ᱱᱚᱣᱟ ᱴᱤᱢ ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱥᱟᱵᱥᱠᱨᱟᱭᱤᱵ ᱢᱮ ᱟᱨ ᱚᱱᱮ ᱵᱮᱞ ᱟᱭᱠᱚᱱ ᱵᱟᱴᱚᱱ ᱢᱮᱱᱟᱜᱼᱟ, ᱚᱱᱟ ᱫᱚ ᱚᱞ ᱨᱮ ᱥᱤᱞᱮᱠᱴ ᱢᱮ, ᱡᱮᱢᱚᱱ ᱡᱚᱛᱚ ᱵᱷᱤᱰᱤᱭᱳ ᱟᱢᱮᱢ ᱧᱟᱢ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱞᱮ ᱫᱚ ᱠᱚᱭᱡᱚᱝ ᱴᱤᱢ ᱠᱟᱱ ᱛᱟᱞᱮᱭᱟ᱾ ᱟᱨ ᱥᱤᱧ ᱧᱤᱫᱟᱹ ᱟᱞᱮ ᱴᱤᱢ ᱨᱮᱱ ᱠᱚ ᱠᱚᱭᱡᱚᱝ ᱨᱮᱞᱮ ᱛᱟᱦᱮᱱ ᱠᱟᱱᱟ, ᱡᱮᱢᱚᱱ ᱟᱯᱮ ᱢᱤᱢᱤᱫ ᱚᱠᱟ ᱫᱚᱯᱮ ᱱᱮᱦᱚᱨᱮᱫ ᱠᱟᱱ, ᱯᱷᱳᱱ ᱠᱟᱛᱮ ᱥᱚᱢᱯᱚᱨᱠᱮᱫ ᱠᱟᱱ ᱯᱮ ᱟᱨ ᱟᱯᱮᱭᱟᱜ ᱢᱩᱥᱠᱤᱞᱟᱜ ᱯᱮ ᱞᱟᱹᱭᱮᱫ ᱠᱟᱱ, ᱚᱱᱟ ᱞᱟᱹᱜᱤᱫ ᱥᱤᱧ ᱧᱤᱫᱟᱹ ᱞᱮ ᱠᱚᱭᱡᱚᱝ ᱫᱟ᱾ ᱡᱮᱢᱚᱱ ᱤᱥᱥᱚᱨ ᱵᱟᱵᱟ ᱫᱚ ᱟᱯᱮᱭᱟᱜ ᱡᱟᱹᱨᱩᱲᱟᱜ ᱞᱮᱠᱟ ᱩᱱᱤ ᱜᱚᱲᱚ ᱯᱮ ᱟᱨᱮ ᱵᱷᱚᱨ ᱯᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧᱟᱜ ᱰᱮᱴ ᱨᱮ ᱟᱵᱚᱣᱟᱜ ᱠᱟᱹᱞᱤᱥᱤᱭᱟᱹ ᱨᱮ ᱛᱤᱱᱟᱹᱜ ᱨᱚᱠᱚᱢ ᱦᱚᱲ ᱠᱚ ᱧᱟᱢᱚᱜ ᱠᱟᱱᱟ, ᱱᱚᱣᱟ ᱯᱟᱥᱮᱡ ᱵᱚᱱ ᱦᱩᱫᱤᱥᱮᱫ ᱠᱟᱱ ᱜᱮᱭᱟ ᱟᱨ ᱯᱟᱥᱮᱡ ᱟᱹᱰᱤ ᱰᱷᱮᱨ ᱫᱚ ᱵᱟᱵᱚᱱ ᱦᱩᱫᱤᱥ ᱠᱟᱜᱼᱟ᱾ ᱢᱮᱱᱠᱷᱟᱱ ᱱᱤᱱᱟᱹᱜ ᱫᱚᱵᱚᱱ ᱵᱟᱰᱟᱭ ᱜᱮᱭᱟ ᱵᱚᱞᱮ ᱢᱤᱫ ᱦᱩᱫᱤᱥ ᱨᱮᱱ ᱦᱚᱲ ᱠᱚᱫᱚ ᱠᱟᱹᱞᱤᱥᱤᱭᱟᱹ ᱨᱮ ᱛᱤᱦᱤᱧ ᱵᱟᱹᱱᱩᱜ ᱠᱚᱣᱟ᱾ ᱟᱭᱢᱟ ᱦᱩᱫᱤᱥ ᱨᱮᱱ ᱡᱟᱦᱟᱱᱟᱜ ᱠᱟᱛᱷᱟ ᱠᱟᱛᱷᱟ ᱨᱮ ᱵᱟᱝ ᱢᱤᱞᱟᱹᱜ ᱠᱟᱱᱟ, ᱡᱟᱦᱟᱱᱟᱜ ᱞᱮᱱᱫᱮᱱ ᱨᱮ ᱵᱟᱝ ᱢᱤᱞᱟᱹᱜ ᱠᱟᱱᱟ, ᱠᱟᱹᱞᱤᱥᱤᱭᱟᱹ ᱨᱮᱭᱟᱜ ᱡᱟᱦᱟᱱᱟᱜ ᱠᱟᱹᱢᱤ ᱠᱚᱨᱮ ᱠᱟᱛᱷᱟ ᱵᱟᱝ ᱢᱤᱞᱟᱹᱜ ᱠᱟᱱ ᱛᱟᱵᱚᱱᱟ᱾ ᱚᱱᱟ ᱤᱭᱟᱹᱛᱮ ᱱᱤᱱᱟᱹᱜ ᱫᱚᱵᱚᱱ ᱵᱟᱰᱟᱭᱮᱫ ᱠᱟᱱ ᱜᱮᱭᱟ ᱵᱚᱞᱮ ᱟᱭᱢᱟ ᱫᱷᱟᱨᱟ ᱨᱮᱱ ᱛᱤᱦᱤᱧ ᱦᱚᱲ ᱢᱮᱱᱟᱜ ᱠᱚᱣᱟ ᱠᱟᱹᱞᱤᱥᱤᱭᱟᱹ ᱨᱮ᱾ ᱟᱫᱚ ᱥᱚᱥᱛᱚᱨ ᱛᱤᱦᱤᱧ ᱱᱚᱣᱟ ᱵᱟᱵᱚᱛ ᱨᱮ ᱪᱮᱫ ᱥᱤᱠᱷᱟᱹᱣᱱᱟ ᱮᱢᱟᱵᱚᱱ ᱠᱟᱱᱟ, ᱱᱚᱣᱟ ᱵᱟᱵᱚᱛ ᱨᱮ ᱫᱮᱞᱟ ᱵᱚᱱ ᱧᱮᱞᱟ, ᱥᱚᱥᱛᱚᱨ ᱠᱷᱚᱡ ᱵᱚᱱ ᱯᱟᱲᱦᱟᱣᱟ᱾ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 13 ᱦᱟᱹᱴᱤᱧ, ᱯᱟᱲᱦᱟᱣ ᱛᱮᱫ ᱫᱚ 10 ᱠᱟᱹᱞᱤ ᱠᱷᱚᱡ 17 ᱠᱟᱹᱞᱤ ᱦᱟᱹᱵᱤᱡ᱾ ᱱᱚᱰᱮ ᱦᱤᱱᱫᱤ ᱛᱮ ᱱᱚᱝᱠᱟ ᱚᱞ ᱠᱟᱱᱟ, ᱤᱧᱤᱧ ᱯᱟᱲᱦᱟᱣᱮᱫ ᱛᱟᱵᱚᱱᱟ ᱟᱨ ᱱᱚᱣᱟ ᱨᱮᱭᱟᱜ ᱵᱷᱮᱫ ᱥᱟᱱᱛᱷᱟᱞᱤ ᱛᱮ ᱯᱩᱥᱴᱟᱹᱣ ᱛᱮᱧ ᱞᱟᱹᱭ ᱵᱚᱱᱟ᱾ ᱢᱟ ᱫᱷᱮᱭᱟᱱ ᱛᱮ ᱟᱸᱡᱚᱢ ᱢᱮ᱾ सब्त के दिन वह एक आराधनालय में उपदेश कर रहा था। वहाँ एक स्त्री, जिससे 18 वर्ष से एक दुर्बल करने वाली दुष्ट आत्मा लगी और वह कुबड़ी हो गई थी और किसी रीति से सीधी नहीं हो पा रही थी, यीशु ने उसे जब देखा तो उसे अपने पास बुलाया और कहा, हे स्त्री, तुझे अपने रोग से छुटकारा मिला। यह कहते हुए उसके सिर पर अपने हाथ रख दिए और वह तुरंत सीधी हो खड़ी हो गई। वह परमेश्वर की स्तुति करने लगी। यीशु ने क्योंकि सब्त के दिन निरोग किया था, इसलिए यहूदी आराधनालय का नेता क्रोध में भरकर लोगों से कहा, 6 दिन जिनमें मनुष्य को काम करना चाहिए, इसलिए इन्हीं 6 दिन में आकर चंगे हो जाओ, पर विश्राम दिन में नहीं। तब यीशु ने उसे उत्तर दिया, हे कपटी, क्या तुम में से हर एक विश्राम के दिन अपना बैल या गधा खलिहान पर से खोलकर पानी पिलाने को नहीं ले जाता? और क्या उचित न था कि यह स्त्री, जो इब्राहिम की बेटी है, जिसे शैतान ने जो 18 वर्ष से बांध रखा था, विश्राम के इस बंधन से स्वतंत्र है? और जब उसने यह बातें कही तो उसके सब द्रोही लज्जित हुए और सब परमेश्वर की महिमा करने लगे। ᱛᱚᱵᱮ ᱱᱚᱣᱟ ᱯᱟᱴ ᱨᱮᱵᱚᱱ ᱧᱟᱢ ᱮᱫᱟ, ᱯᱨᱚᱵᱷᱩ ᱡᱤᱥᱩ ᱢᱟᱹᱥᱤ ᱫᱚ ᱢᱤᱫᱴᱮᱡ ᱠᱟᱹᱞᱤᱥᱤᱭᱟᱹ ᱨᱮ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ ᱟᱨ ᱟᱭᱢᱟ ᱦᱚᱲ ᱚᱸᱰᱮ ᱠᱚ ᱡᱟᱨᱣᱟ ᱟᱠᱟᱱ ᱛᱟᱦᱮᱸᱱᱟ᱾ ᱟᱨ ᱚᱱᱟ ᱠᱟᱹᱞᱤᱥᱤᱭᱟᱹ ᱨᱮᱜᱮ ᱢᱤᱫᱴᱮᱡ ᱢᱟᱹᱭᱡᱤᱣ, ᱚᱠᱚᱭ ᱫᱚ ᱠᱩᱵᱲᱤ ᱜᱮᱭ ᱛᱟᱦᱮᱸ ᱠᱟᱱᱟ, ᱢᱮᱛᱟᱜ ᱢᱮ ᱩᱱᱤ ᱫᱚ ᱥᱤᱫᱷᱟᱹ ᱵᱟᱭ ᱛᱤᱸᱜᱩ ᱫᱟᱲᱮᱭᱟᱜ ᱠᱟᱱ ᱛᱟᱦᱮᱸᱱᱟ᱾ ᱚᱱᱮ ᱠᱩᱵᱲᱤ ᱜᱮ ᱵᱚᱞᱮ ᱠᱩᱠᱷᱩᱡ ᱜᱮᱠᱚ ᱛᱟᱦᱮᱱᱟ ᱟᱨ ᱠᱩᱠᱷᱩᱡ ᱠᱟᱛᱮ ᱜᱮᱠᱚ ᱛᱟᱲᱟᱢᱟ᱾ ᱩᱱᱤ ᱫᱚ ᱵᱟᱭ ᱥᱚᱡᱷᱮ ᱫᱟᱲᱮᱭᱟᱜ ᱠᱟᱱ ᱛᱟᱦᱮᱸᱱᱟ᱾ ᱛᱮᱦᱮᱧ ᱦᱚᱸ ᱯᱟᱥᱮᱡ ᱟᱵᱚᱣᱟᱜ ᱟᱰᱮ ᱯᱟᱥᱮ ᱥᱮ ᱟᱭᱢᱟ ᱡᱟᱭᱜᱟ ᱠᱚᱨᱮ ᱵᱚᱱ ᱧᱮᱞ ᱠᱟᱜ ᱠᱚᱣᱟ, ᱩᱱᱠᱩ ᱠᱩᱵᱲᱤ ᱢᱟᱹᱭᱡᱤᱣ ᱠᱚ ᱥᱮ ᱵᱟᱵᱟ ᱦᱚᱲ ᱨᱮᱦᱚᱸ ᱦᱩᱭ ᱫᱟᱲᱮᱭᱟᱜᱼᱟ, ᱠᱩᱵᱟᱹ ᱜᱮᱭᱟᱭ ᱥᱮ ᱩᱱᱤ ᱢᱟᱹᱭᱡᱤᱣ ᱠᱟᱱ ᱠᱷᱟᱡ ᱠᱩᱵᱲᱤᱣ ᱠᱟᱱᱟ, ᱵᱚᱞᱮ ᱵᱟᱭ ᱛᱤᱸᱜᱩ ᱫᱟᱲᱮᱭᱟᱜᱼᱟ ᱩᱱᱤ ᱫᱚ ᱥᱚᱡᱷᱮ᱾ ᱟᱨ 18 ᱵᱚᱪᱷᱚᱨ ᱠᱷᱚᱡ, ᱥᱚᱥᱛᱚᱨ ᱪᱮᱫ ᱞᱮᱠᱟ ᱱᱚᱣᱟ ᱯᱟᱴ ᱮ ᱢᱮᱱᱫᱟ, 18 ᱵᱚᱪᱷᱚᱨ ᱠᱷᱚᱡ ᱚᱱᱟ ᱢᱩᱥᱠᱤᱞ ᱨᱮ ᱩᱱᱤᱭ ᱛᱟᱦᱮᱸ ᱠᱟᱱᱟ᱾ 18 ᱵᱚᱪᱷᱚᱨ ᱠᱷᱚᱱ ᱚᱱᱟ ᱢᱩᱥᱠᱤᱞᱟᱜ ᱥᱮ ᱚᱱᱟᱭ ᱥᱟᱦᱟᱣ ᱟᱹᱜᱩᱭᱮᱫ ᱠᱟᱱ ᱛᱟᱦᱮᱸᱱᱟ᱾ ᱩᱱᱤ ᱫᱚ 18 ᱵᱚᱪᱷᱚᱨ ᱠᱷᱚᱱ ᱢᱤᱫᱴᱮᱡ ᱵᱟᱹᱲᱤᱡ ᱡᱤᱣ, ᱚᱠᱚᱭ ᱫᱚ ᱩᱱᱤ ᱚᱱᱟ ᱫᱩᱥᱴ ᱟᱛᱢᱟᱭ ᱛᱟᱦᱮᱸ ᱠᱟᱱ, ᱟᱨ ᱩᱱᱤ ᱫᱩᱥᱴ ᱟᱛᱢᱟ ᱫᱚ ᱩᱱᱤ ᱵᱟᱹᱲᱤᱡ ᱡᱤᱣ ᱫᱚᱭ ᱪᱤᱠᱟ ᱦᱚᱪᱚ ᱠᱟᱫᱮ ᱛᱟᱦᱮᱸᱱᱟ? ᱠᱩᱵᱡᱤ ᱦᱚᱪᱚ ᱠᱟᱫᱮ ᱛᱟᱦᱮᱸᱱᱟ, ᱥᱚᱡᱷᱮ ᱵᱟᱭ ᱛᱤᱸᱜᱩ ᱦᱚᱪᱚᱣᱟᱭ ᱠᱟᱱ ᱛᱟᱦᱮᱸᱱᱟ᱾ ᱟᱫᱚ ᱯᱨᱚᱵᱷᱩ ᱡᱤᱥᱩ ᱢᱟᱹᱥᱤ ᱩᱱᱤ ᱢᱟᱹᱭ ᱡᱤᱣᱮ ᱧᱮᱞ ᱠᱮᱫᱮᱭᱟ ᱟᱨᱮ ᱢᱮᱛᱟᱭ ᱠᱟᱱᱟ, ᱢᱮᱱᱫᱟᱭ, "ᱟᱢ ᱫᱚ ᱱᱚᱣᱟ ᱢᱩᱥᱠᱤᱞᱟᱜ ᱠᱷᱚᱱ ᱵᱩᱜᱤᱭᱮᱱᱟ᱾" ᱟᱨ ᱩᱱᱤ ᱟᱡ ᱴᱷᱮᱱ ᱦᱚᱦᱚ ᱟᱫᱮᱭᱟ, ᱵᱚᱦᱚᱜ ᱮ ᱪᱟᱯᱚ ᱠᱮᱫᱮᱭᱟ ᱟᱨ ᱩᱱᱤᱭ ᱵᱩᱜᱤ ᱠᱮᱫᱮᱭᱟ᱾ ᱟᱨ ᱥᱟᱹᱨᱤᱜᱮ ᱩᱱᱤ ᱢᱟᱹᱭ ᱡᱤᱣᱮ ᱛᱤᱸᱜᱩᱭᱮᱱᱟ ᱟᱨᱮ ᱡᱩᱛ ᱮᱱᱟ ᱟᱨ ᱤᱥᱥᱚᱨᱮ ᱥᱟᱨᱦᱟᱣ ᱠᱮᱫᱮᱭᱟ᱾ ᱛᱚᱵᱮ ᱱᱚᱣᱟ ᱧᱮᱞ ᱠᱟᱛᱮ ᱚᱱᱟ ᱠᱟᱹᱞᱤᱥᱤᱭᱟᱹ ᱨᱮᱱ ᱪᱟᱞᱟᱣ ᱵᱮᱱᱟᱣᱤᱡ ᱚᱠᱚᱭ ᱢᱟᱨᱟᱝ ᱦᱚᱲᱮ ᱛᱟᱦᱮᱸ ᱠᱟᱱ, ᱚᱱᱟ ᱠᱟᱹᱞᱤᱥᱤᱭᱟᱹᱭ ᱪᱟᱞᱟᱣ ᱵᱮᱱᱟᱣᱮᱫ ᱠᱟᱱ ᱛᱟᱦᱮᱸᱱᱟ, ᱚᱸᱰᱮᱱᱤᱡ ᱱᱟᱭᱠᱮ ᱚᱠᱚᱭ ᱛᱟᱦᱮᱸ ᱠᱟᱱ, ᱩᱱᱤ ᱫᱚ ᱚᱱᱟ ᱧᱮᱞ ᱠᱟᱛᱮ ᱨᱟᱸᱜᱟᱣ ᱮᱱᱟ ᱟᱨ ᱮᱴᱟᱜ ᱦᱚᱲ ᱴᱷᱮᱱ ᱨᱚᱲᱮᱫ ᱠᱟᱱ ᱛᱟᱦᱮᱸᱱᱟ, ᱨᱚᱨᱚᱲᱮ ᱮᱦᱚᱵ ᱮᱱᱟ ᱡᱮ ᱠᱤ 6 ᱫᱤᱱ ᱫᱚ ᱤᱥᱥᱚᱨᱟᱜ ᱠᱟᱹᱢᱤ ᱢᱮ, ᱦᱟᱱᱟ ᱱᱚᱣᱟ ᱠᱟᱹᱢᱤ ᱢᱮ, ᱢᱮᱱᱠᱷᱟᱱ ᱥᱟᱛᱟᱜ ᱫᱤᱱ ᱨᱮᱫᱚ ᱦᱟᱦᱟᱲᱟ ᱠᱟᱹᱢᱤ ᱫᱚ ᱟᱞᱚᱢ ᱠᱟᱹᱢᱤᱭᱟ᱾ ᱚᱱᱟ 6 ᱫᱤᱱ ᱨᱮᱜᱮ ᱡᱟᱦᱟᱸᱭ ᱡᱟᱦᱟᱱᱟᱜ ᱢᱩᱥᱠᱤᱞ ᱨᱮ ᱯᱟᱲᱟᱣ ᱟᱠᱟᱱ ᱠᱷᱟᱡ, ᱮᱱᱦᱤᱞᱳᱜ ᱜᱮ ᱦᱟᱦᱟᱲᱟ ᱠᱟᱹᱢᱤ ᱫᱚ ᱩᱫᱩᱜᱽ ᱢᱮ ᱟᱨ ᱮᱱᱦᱤᱞᱳᱜ ᱜᱮ ᱡᱮᱢᱚᱱ ᱩᱱᱠᱩ ᱵᱟᱧᱪᱟᱣ ᱠᱚ ᱧᱟᱢ᱾ ᱛᱚᱵᱮ ᱯᱨᱚᱵᱷᱩ ᱡᱤᱥᱩ ᱢᱟᱹᱥᱤ ᱫᱚ ᱩᱱᱤ ᱦᱚᱲ ᱵᱟᱵᱚᱫ ᱨᱮ ᱵᱟᱰᱟᱭ ᱠᱮᱫᱟ, ᱚᱠᱚᱭ ᱚᱱᱟ ᱠᱟᱹᱞᱤᱥᱤᱭᱟᱹ ᱨᱮᱱ ᱪᱟᱞᱟᱣ ᱵᱮᱱᱟᱣᱮᱫ ᱛᱟᱦᱮᱸ ᱠᱟᱱ, ᱩᱱᱤᱭᱟᱜ ᱵᱟᱵᱚᱫ ᱨᱮ ᱵᱟᱰᱟᱭ ᱠᱮᱫᱟ ᱟᱨᱮ ᱡᱚᱵᱟᱵ ᱨᱩᱣᱟᱹᱲᱟᱭ ᱠᱟᱱᱟ, "ᱪᱮᱫ ᱟᱢᱨᱮᱱ ᱜᱟᱫᱷᱟ ᱥᱮ ᱜᱟᱹᱭ ᱥᱮ ᱰᱟᱝᱨᱟ ᱥᱮ ᱡᱟᱱᱣᱟᱨ ᱡᱩᱫᱤ ᱫᱟᱜ ᱛᱮᱛᱟᱝ ᱞᱟᱭ ᱠᱷᱟᱡ, ᱡᱤᱨᱟᱹᱜ ᱢᱟᱦᱟ ᱫᱤᱱ ᱨᱮ ᱫᱟᱜ ᱛᱮᱛᱟᱝ ᱞᱟᱭ ᱠᱷᱟᱡ, ᱡᱤᱨᱟᱹᱜ ᱢᱟᱦᱟ ᱫᱤᱱ ᱨᱮ ᱫᱟᱜ ᱛᱮᱛᱟᱝ ᱞᱟᱭ ᱠᱷᱟᱡ ᱪᱮᱫ ᱫᱟᱜ ᱵᱟᱢ ᱧᱩᱭᱟ? ᱟᱨ ᱚᱱᱟ ᱛᱮᱛᱟᱝ ᱵᱟᱢ ᱢᱟᱨᱟᱣ ᱛᱟᱭᱟ?" ᱛᱚᱵᱮ ᱪᱮᱫ ᱱᱩᱭ ᱢᱟᱹᱭᱡᱤ ᱚᱠᱚᱭ ᱫᱚ ᱤᱵᱨᱟᱦᱤᱢ ᱨᱮᱱ ᱦᱚᱯᱚᱱ, ᱯᱨᱚᱵᱷᱩ ᱡᱤᱥᱩ ᱢᱟᱹᱥᱤ ᱫᱚ ᱩᱱᱤ ᱢᱟᱹᱭᱡᱤ ᱫᱚ ᱤᱵᱨᱟᱦᱤᱢ ᱨᱮᱱ ᱦᱚᱯᱚᱱᱮ ᱢᱮᱛᱟᱭ ᱠᱟᱱᱟ᱾ ᱱᱚᱰᱮ ᱫᱚ ᱡᱟᱹᱛ ᱨᱮᱭᱟᱜ ᱡᱟᱦᱟᱱᱟᱜ ᱵᱟᱭ ᱩᱞᱞᱮᱠᱷ ᱫᱟ, ᱥᱮ ᱡᱟᱦᱟᱱ ᱮᱴᱟᱜ ᱡᱟᱹᱛ ᱨᱮᱱ ᱥᱮ ᱮᱴᱟᱜ ᱢᱤᱫᱴᱮᱱ ᱢᱟᱹᱭᱡᱤᱣ ᱠᱟᱱᱟᱭ, ᱚᱱᱟ ᱫᱚ ᱵᱟᱭ ᱢᱮᱱᱫᱟ᱾ ᱱᱩᱭ ᱤᱵᱨᱟᱦᱤᱢ ᱨᱮᱱ ᱦᱚᱯᱚᱱ, ᱦᱮᱸ, ᱵᱩᱜᱤᱭ ᱧᱟᱢ ᱠᱮᱫ, ᱛᱚᱵᱮ ᱱᱚᱣᱟ ᱛᱮᱫᱚ ᱪᱮᱫ ᱵᱟᱹᱲᱤᱡ ᱫᱚ ᱦᱩᱭᱱᱟ? ᱡᱩᱫᱤ ᱟᱢᱨᱮᱱ ᱜᱟᱹᱭ ᱰᱟᱝᱨᱟ ᱦᱚᱸ ᱱᱚᱰᱮ ᱠᱚ ᱛᱮᱛᱟᱝ ᱮᱫ ᱠᱚ ᱠᱷᱟᱡ, ᱟᱢ ᱫᱚ ᱫᱟᱜ ᱮᱢ ᱧᱩ ᱟᱠᱚ ᱠᱟᱱᱟ, ᱡᱤᱨᱟᱹᱜ ᱢᱟᱦᱟ ᱫᱤᱱ ᱨᱮᱦᱚᱸ ᱫᱟᱜ ᱮᱢ ᱧᱩ ᱟᱠᱚ ᱠᱟᱱᱟ, ᱡᱤᱨᱟᱹᱜ ᱢᱟᱦᱟ ᱫᱤᱱ ᱨᱮᱦᱚᱸ ᱡᱩᱫᱤ ᱠᱩᱧ ᱨᱮ ᱧᱩᱨᱩᱜ ᱠᱟᱱ ᱠᱷᱟᱡ, ᱟᱢᱮᱢ ᱨᱟᱠᱟᱵ ᱫᱮ ᱠᱟᱱᱟ ᱥᱮ ᱵᱟᱝ? ᱡᱟᱹᱨᱩᱲᱮᱢ ᱨᱟᱠᱟᱵ ᱫᱮ ᱠᱟᱱᱟ᱾ ᱮᱱᱦᱤᱞᱳᱜ ᱫᱚ ᱵᱟᱢ ᱢᱮᱱᱫᱟ, "ᱡᱤᱨᱟᱹᱜ ᱢᱟᱦᱟ ᱫᱤᱱ ᱠᱟᱱᱟ, ᱠᱩᱧ ᱠᱷᱚᱡ ᱵᱟᱹᱧ ᱨᱟᱠᱟᱵᱮᱭᱟ ᱥᱮ ᱫᱟᱜ ᱵᱟᱹᱧ ᱧᱩᱭᱟ᱾" ᱟᱢᱮᱢ ᱚᱱᱠᱟᱢ ᱠᱟᱹᱢᱤᱭᱮᱫᱟ, ᱪᱮᱫᱟᱜ ᱛᱮ ᱚᱱᱟᱨᱮ ᱫᱟᱭᱟ ᱢᱮᱱᱟᱜ ᱛᱟᱢᱟ᱾ ᱚᱱᱠᱟᱜᱮ ᱛᱮᱦᱮᱧ ᱤᱥᱥᱚᱨ ᱵᱟᱵᱟᱣᱟᱜ ᱦᱚᱸ ᱫᱟᱭᱟ ᱱᱩᱭ ᱢᱟᱹᱭᱡᱤᱣ ᱨᱮ ᱢᱮᱱᱟᱜᱼᱟ ᱟᱨ ᱩᱱᱤᱭᱟᱜ ᱡᱤᱭᱚᱱ ᱨᱮ ᱦᱟᱦᱟᱲᱟ ᱠᱟᱹᱢᱤ ᱩᱫᱩᱜ ᱠᱮᱫᱟ᱾ ᱟᱨ ᱦᱚᱲ ᱠᱚᱫᱚ ᱱᱚᱣᱟ ᱧᱮᱞ ᱠᱟᱛᱮ ᱛᱤᱱᱟᱹᱜ ᱠᱚ ᱟᱹᱰᱤ ᱦᱟᱦᱟᱲᱟ ᱠᱚ ᱟᱹᱭᱠᱟᱹᱣ ᱠᱮᱫᱟ ᱟᱨ ᱤᱥᱥᱚᱨ ᱠᱚ ᱥᱟᱨᱦᱟᱣ ᱠᱮᱫᱮᱭᱟ᱾ ᱟᱨ ᱛᱤᱱᱟᱹᱜ ᱩᱱᱤ ᱠᱟᱹᱞᱤᱥᱤᱭᱟᱹ ᱨᱮᱱ ᱪᱟᱞᱟᱣᱵᱮᱱᱟᱭ ᱚᱠᱚᱭ ᱛᱟᱦᱮᱸ ᱠᱟᱱ, ᱩᱱᱤ ᱥᱮᱫ ᱛᱤᱱᱟᱹᱜ ᱠᱚ ᱛᱟᱦᱮᱸ ᱠᱟᱱᱟ, ᱩᱱᱠᱩ ᱫᱚ ᱟᱹᱰᱤ ᱠᱚ ᱵᱚᱛᱚᱨ ᱮᱱᱟ ᱟᱨ ᱠᱚ ᱚᱸᱰᱮ ᱠᱷᱚᱡ ᱯᱟᱹᱪ ᱠᱟᱛᱮ ᱠᱚ ᱫᱟᱹᱲ ᱠᱮᱫᱟ᱾ ᱟᱨ ᱟᱭᱢᱟ ᱦᱚᱲ ᱫᱚ ᱚᱠᱚᱭ ᱤᱥᱥᱚᱨ ᱢᱤᱫ ᱢᱚᱱ ᱛᱮᱠᱚ ᱥᱟᱨᱦᱟᱣ ᱮᱫᱮ ᱠᱟᱱ ᱛᱟᱦᱮᱸᱱᱟ, ᱩᱱᱠᱩ ᱫᱚ ᱤᱥᱥᱚᱨ ᱠᱚ ᱥᱟᱨᱦᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱨᱮ ᱯᱩᱥᱴᱟᱹᱣ ᱛᱮ ᱵᱟᱰᱟᱭᱚᱜ ᱠᱟᱱᱟ, ᱟᱵᱚᱣᱟᱜ ᱠᱟᱹᱞᱤᱥᱤᱭᱟᱹ ᱨᱮᱫᱚ ᱯᱟᱹᱦᱤᱞ ᱜᱨᱩᱯ ᱨᱮᱱ ᱫᱚ ᱵᱚᱱ ᱧᱟᱢᱮᱫ ᱠᱚᱣᱟ, ᱚᱠᱚᱭ ᱫᱚ ᱵᱟᱹᱲᱤᱡ ᱡᱤᱣᱤ ᱛᱮᱠᱚ ᱡᱟᱹᱵᱩᱱ ᱠᱟᱱᱟ᱾ ᱟᱨ ᱵᱟᱹᱲᱤᱡ ᱡᱤᱣᱤ ᱛᱮᱠᱚ ᱡᱟᱹᱵᱩᱱ ᱠᱟᱱ ᱠᱷᱟᱡ, ᱦᱚᱭᱛᱳ ᱨᱩᱣᱟᱹ ᱦᱟᱹᱥᱩ ᱨᱮ ᱢᱮᱱᱟᱭᱟ, ᱚᱠᱚᱭ ᱫᱚ ᱨᱤᱱ ᱦᱟᱢᱟᱞ ᱵᱚᱡᱷᱟ ᱨᱮ ᱢᱮᱱᱟᱭᱟ, ᱚᱠᱚᱭ ᱫᱚ ᱡᱩᱨᱤᱯᱟᱹᱨᱤ ᱵᱟᱹᱠᱤᱱ ᱡᱩᱛᱩᱜ ᱠᱟᱱᱟ, ᱚᱠᱚᱭ ᱫᱚ ᱜᱤᱫᱽᱨᱟᱹ ᱠᱟᱛᱷᱟ ᱵᱟᱠᱚ ᱟᱸᱡᱚᱢ ᱫᱟ, ᱚᱠᱚᱭ ᱫᱚ ᱦᱚᱲᱢᱚ ᱨᱮᱭᱟᱜ ᱦᱟᱹᱥᱩ ᱵᱟᱝ ᱪᱟᱵᱟᱜ ᱠᱟᱱ ᱛᱟᱭᱟ, ᱚᱠᱚᱭ ᱫᱚ ᱜᱷᱟᱨᱚᱸᱡᱽ ᱨᱮ ᱨᱩᱣᱟᱹ ᱦᱟᱹᱥᱩ ᱜᱮ ᱵᱟᱝ ᱪᱟᱵᱟᱜ ᱠᱟᱱᱟ, ᱚᱠᱚᱭᱟᱜ ᱫᱚ ᱜᱷᱟᱨᱚᱸᱡᱽ ᱨᱮ ᱥᱩᱞᱩᱠ ᱜᱮ ᱵᱟᱝ ᱦᱩᱭᱩᱜ ᱠᱟᱱᱟ᱾ ᱱᱚᱝᱠᱟ ᱞᱮᱠᱟ ᱚᱱᱟ ᱵᱟᱹᱲᱤᱡ ᱡᱤᱣ ᱫᱚᱭ ᱥᱟᱵ ᱠᱟᱜ ᱠᱚᱣᱟ, ᱢᱮᱱᱠᱷᱟᱡ ᱵᱤᱥᱣᱟᱹᱥ ᱠᱟᱛᱮ ᱠᱟᱹᱞᱤᱥᱤᱭᱟᱹ ᱫᱚ ᱜᱤᱨᱡᱟᱹ ᱫᱮᱣᱟ ᱥᱮᱣᱟ ᱫᱚᱠᱚ ᱪᱟᱞᱟᱜ ᱠᱟᱱ ᱜᱮᱭᱟ᱾ ᱯᱟᱹᱦᱤᱞ ᱜᱨᱩᱯ ᱨᱮᱱ ᱠᱟᱱᱟ ᱠᱚ ᱱᱩᱠᱩ ᱫᱚ᱾ ᱫᱚᱥᱟᱨ ᱠᱚᱫᱚ ᱟᱸᱴ ᱟᱹᱭᱠᱟᱹᱣ, ᱡᱚᱞᱚᱱ ᱟᱹᱭᱠᱟᱹᱣ, ᱮᱴᱟᱜ ᱦᱚᱲᱟᱜ ᱩᱱᱱᱚᱛᱤ ᱧᱮᱞ ᱠᱟᱛᱮ ᱥᱮ ᱮᱴᱟᱜ ᱦᱚᱲᱮ ᱵᱩᱜᱤᱭᱮᱱ ᱥᱮ ᱮᱴᱟᱜ ᱦᱚᱲ ᱜᱚᱦᱟᱭ ᱮᱢ ᱢᱚᱡᱽ ᱜᱮᱭ ᱞᱟᱹᱭ ᱠᱮᱫᱟ, ᱟᱞᱮᱭᱟᱜ ᱜᱷᱟᱨᱚᱸᱡᱽ ᱨᱮᱫᱚ ᱱᱚᱣᱟ ᱦᱩᱭᱱᱟ ᱥᱮ ᱤᱥᱥᱚᱨ ᱵᱟᱵᱟ ᱫᱚ ᱱᱚᱝᱠᱟ ᱠᱟᱹᱢᱤᱭ ᱥᱚᱫᱚᱨ ᱠᱮᱫᱟ, ᱚᱱᱟ ᱠᱚ ᱧᱮᱞ ᱠᱟᱛᱮ ᱵᱟᱝ ᱥᱟᱦᱟᱣ ᱠᱚ ᱟᱹᱭᱠᱟᱹᱣᱟ᱾ ᱫᱚᱥᱟᱨ ᱜᱨᱩᱯ ᱨᱮᱱ ᱚᱱᱠᱟ ᱢᱮᱱᱟᱜ ᱠᱚᱣᱟ᱾ ᱛᱮᱥᱟᱨ ᱜᱨᱩᱯ ᱨᱮᱱ ᱫᱚ ᱱᱚᱝᱠᱟ ᱵᱤᱥᱣᱟᱹᱥᱤ ᱢᱮᱱᱟᱜ ᱠᱚᱣᱟ, ᱚᱠᱚᱭ ᱫᱚ ᱤᱥᱥᱚᱨ ᱵᱟᱵᱟᱣᱟᱜ ᱥᱮ ᱮᱴᱟᱜ ᱵᱚᱭᱦᱟ ᱢᱤᱥᱨᱟ ᱠᱚᱣᱟᱜ ᱜᱚᱦᱟ ᱠᱚ ᱟᱸᱡᱚᱢ ᱠᱟᱛᱮ, ᱫᱮᱣᱟ ᱥᱮᱣᱟ ᱠᱚ ᱧᱮᱞ ᱠᱟᱛᱮ, ᱥᱮ ᱦᱟᱦᱟᱲᱟ ᱠᱟᱹᱢᱤ ᱠᱚ ᱧᱮᱞ ᱠᱟᱛᱮ, ᱠᱟᱹᱞᱤᱥᱤᱭᱟᱹ ᱨᱮ ᱚᱠᱟ ᱫᱚ ᱥᱚᱫᱚᱨᱚᱜ ᱠᱟᱱ, ᱚᱱᱟ ᱠᱚ ᱧᱮᱞ ᱠᱟᱛᱮ ᱤᱥᱥᱚᱨ ᱠᱚ ᱫᱮᱣᱟ ᱥᱮᱣᱟᱣᱟᱭ ᱠᱟᱱᱟ, ᱩᱱᱠᱩ ᱦᱚᱸᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱚᱱᱠᱟᱱ ᱠᱚ ᱢᱮᱱᱟᱜ ᱠᱚᱣᱟ᱾ ᱟᱫᱚ ᱛᱮᱦᱮᱧ ᱱᱩᱭ ᱢᱟᱹᱭᱡᱤ ᱚᱠᱚᱭ ᱫᱚ 18 ᱵᱚᱪᱷᱚᱨ ᱠᱷᱚᱡ ᱚᱱᱟ ᱢᱩᱥᱠᱤᱞ, ᱚᱱᱟ ᱫᱩᱠ ᱠᱚᱥᱴᱚᱭ ᱥᱟᱦᱟᱣ ᱟᱠᱟᱫ ᱛᱟᱦᱮᱸᱧᱟ, ᱟᱨ ᱡᱟᱣᱜᱮ ᱛᱮᱦᱮᱧ ᱟᱵᱚ ᱠᱚ ᱪᱮᱫ ᱦᱩᱭᱩᱜ ᱠᱟᱱᱟ, ᱡᱟᱦᱟᱱᱟᱜ ᱡᱩᱫᱤ 6 ᱵᱚᱪᱷᱚᱨ ᱨᱮᱭᱟᱜ ᱡᱟᱦᱟᱱᱟᱜ ᱠᱳᱨᱥ ᱠᱚ ᱮᱢᱟᱵᱚᱱ ᱠᱟᱱ ᱠᱷᱟᱡ, 6 ᱵᱚᱪᱷᱚᱨ ᱨᱮᱱᱟᱜ ᱨᱟᱱ ᱡᱚᱢ ᱦᱩᱭᱩᱜ ᱛᱟᱢᱟ, 6 ᱵᱚᱪᱷᱚᱨ ᱦᱟᱹᱵᱤᱡ ᱱᱚᱣᱟ ᱱᱚᱝᱠᱟ ᱠᱟᱹᱢᱤ ᱦᱩᱭᱩᱜ ᱛᱟᱢᱟ᱾ ᱢᱮᱱᱠᱷᱟᱱ ᱢᱤᱫ ᱵᱟᱨ ᱵᱚᱪᱷᱚᱨ ᱜᱮ ᱟᱵᱚ ᱵᱚᱱ ᱟᱥᱠᱮᱛᱚᱜ ᱠᱟᱱᱟ ᱟᱨ ᱵᱟᱵᱚᱱ ᱚᱱᱠᱟᱭᱮᱫᱟ, ᱚᱱᱟ ᱠᱳᱨᱥ ᱵᱟᱵᱚᱱ ᱠᱚᱢᱯᱞᱤᱴ ᱮᱫᱟ᱾ ᱟᱫᱚ ᱛᱮᱦᱮᱧ ᱡᱩᱫᱤ ᱟᱢᱟᱜ ᱡᱤᱭᱚᱱ ᱨᱮ 10 ᱵᱚᱪᱷᱚᱨ ᱵᱟᱫ ᱤᱥᱥᱚᱨ ᱵᱟᱵᱟ ᱦᱟᱦᱟᱲᱟ ᱠᱟᱹᱢᱤ ᱟᱢᱟᱜ ᱜᱷᱟᱨᱚᱸᱡᱽ ᱨᱮ ᱥᱮ ᱟᱢᱟᱜ ᱡᱤᱭᱚᱱ ᱨᱮ ᱥᱚᱫᱚᱨᱚᱜ ᱞᱟᱹᱜᱤᱫ, ᱛᱚᱵᱮ ᱡᱩᱫᱤ ᱢᱤᱫ ᱵᱟᱨ ᱵᱚᱪᱷᱚᱨ ᱨᱮ ᱡᱩᱫᱤ ᱟᱢᱮᱢ ᱟᱥᱠᱮᱛ ᱞᱮᱱᱠᱷᱟᱡ, ᱚᱱᱟ ᱦᱟᱦᱟᱲᱟ ᱠᱟᱹᱢᱤ ᱫᱚ ᱟᱢ ᱵᱟᱢ ᱧᱮᱞ ᱫᱟᱲᱮᱭᱟᱜᱼᱟ᱾ ᱱᱩᱭ ᱢᱟᱹᱭᱡᱤ ᱵᱟᱵᱚᱫ ᱵᱚᱱ ᱦᱩᱫᱤᱥᱟ, ᱱᱩᱭ ᱫᱚ ᱵᱟᱭ ᱛᱤᱸᱜᱩ ᱫᱟᱲᱮᱭᱟᱜ ᱠᱟᱱ ᱛᱟᱦᱮᱸᱱᱟ ᱥᱚᱡᱷᱮ ᱛᱮ, ᱟᱨ ᱠᱩᱵᱲᱤ ᱜᱮ ᱛᱟᱦᱮᱸ ᱠᱟᱱᱛᱮ ᱩᱥᱟᱹᱨᱟ ᱵᱟᱭ ᱛᱟᱲᱟᱢ ᱫᱟᱲᱮᱭᱟᱜᱼᱟ᱾ ᱛᱮᱦᱮᱧ ᱢᱤᱫᱴᱮᱡ ᱥᱟᱫᱷᱟᱨᱚᱱ ᱦᱚᱲ ᱪᱮᱫ ᱞᱮᱠᱟ ᱟᱹᱰᱤ ᱩᱥᱟᱹᱨᱟ ᱥᱮ ᱥᱯᱤᱰ ᱮ ᱛᱟᱲᱟᱢ ᱫᱟᱲᱮᱭᱟᱜ ᱥᱮ ᱫᱟᱹᱲ ᱫᱟᱲᱮᱭᱟᱜ, ᱢᱤᱫ ᱡᱟᱭᱜᱟ ᱠᱷᱚᱱ ᱮᱴᱟᱜ ᱡᱟᱭᱜᱟ ᱦᱟᱹᱵᱤᱡ ᱟᱹᱰᱤ ᱩᱥᱟᱹᱨᱟᱭ ᱥᱮᱱ ᱫᱟᱲᱮᱭᱟᱜᱼᱟ, ᱪᱮᱫᱟᱜ ᱛᱮ ᱥᱚᱡᱷᱮ ᱜᱮᱢ ᱛᱟᱦᱮᱱ ᱠᱷᱟᱱ ᱟᱹᱰᱤ ᱩᱥᱟᱹᱨᱟᱢ ᱪᱟᱞᱟᱣ ᱫᱟᱲᱮᱭᱟᱜᱼᱟ᱾ ᱢᱮᱱᱠᱷᱟᱱ ᱩᱱᱤ ᱠᱩᱵᱲᱤ ᱢᱟᱹᱭᱡᱤ ᱫᱚ ᱵᱟᱭ ᱛᱟᱲᱟᱢ ᱫᱟᱲᱮᱭᱟᱜᱼᱟ ᱟᱨ ᱩᱥᱟᱹᱨᱟ ᱵᱟᱭ ᱪᱟᱞᱟᱣ ᱫᱟᱲᱮᱭᱟᱜᱼᱟ, ᱵᱟᱭ ᱫᱟᱹᱲ ᱫᱟᱲᱮᱭᱟᱜᱼᱟ, ᱫᱟᱹᱲ ᱢᱟ ᱵᱟᱭ ᱫᱟᱹᱲ ᱫᱟᱲᱮᱭᱟᱜ᱾ ᱛᱚᱵᱮ ᱮᱱ ᱨᱮᱦᱚᱸ ᱚᱱᱟ ᱠᱟᱹᱞᱤᱥᱤᱭᱟᱹ ᱛᱮ ᱤᱥᱥᱚᱨ ᱫᱮᱣᱟ ᱥᱮᱣᱟ ᱛᱷᱚᱲᱟ ᱜᱟᱱ ᱵᱚᱱ ᱦᱩᱫᱤᱥᱟ ᱩᱱᱤ ᱵᱟᱵᱚᱫ ᱨᱮ᱾ ᱡᱩᱫᱤ ᱩᱱᱤ ᱤᱥᱥᱚᱨ ᱫᱮᱣᱟ ᱥᱮᱣᱟᱭ ᱪᱟᱞᱟᱜ ᱠᱟᱱ ᱛᱟᱦᱮᱸ ᱠᱷᱟᱡ, ᱟᱨ ᱡᱩᱫᱤ ᱩᱱᱠᱩᱣᱟᱜ ᱠᱟᱹᱞᱤᱥᱤᱭᱟᱹ ᱨᱮ ᱫᱮᱣᱟ ᱥᱮᱣᱟ, ᱚᱱᱟ ᱟᱨᱟᱫᱷᱟᱱᱟ ᱫᱚ 10 ᱵᱟᱡᱮ ᱠᱷᱚᱡ ᱮᱦᱚᱵᱚᱜ ᱠᱟᱱ ᱛᱟᱦᱮᱸ ᱠᱷᱟᱡ, ᱡᱟᱹᱨᱩᱲ ᱩᱱᱤ 9 ᱵᱟᱡᱮ ᱨᱮ ᱩᱰᱩᱝᱚᱜ ᱠᱟᱱ ᱛᱟᱦᱮᱸᱧᱟ᱾ ᱟᱨ ᱛᱮᱦᱮᱧ ᱟᱵᱚᱣᱟᱜ ᱠᱟᱹᱞᱤᱥᱤᱭᱟᱹ ᱫᱮᱣᱟ ᱥᱮᱣᱟ ᱵᱚᱱ ᱪᱟᱞᱟᱜ ᱠᱟᱱ ᱠᱷᱟᱡ, ᱜᱤᱨᱡᱟᱹ ᱛᱮᱵᱚᱱ ᱪᱟᱞᱟᱜ ᱠᱟᱱ ᱠᱷᱟᱡ, ᱡᱩᱫᱤ 10 ᱵᱟᱡᱮ ᱠᱷᱚᱡ ᱠᱟᱱ ᱠᱷᱟᱡ, ᱟᱵᱚ ᱫᱚ 10:15 ᱵᱟᱡᱮ, 10:30 ᱵᱟᱡᱮ ᱵᱚᱱ ᱛᱤᱭᱟᱹᱜ ᱮᱫᱟ᱾ ᱪᱮᱫᱟᱜ ᱛᱮ ᱥᱚᱢᱚᱭ ᱨᱮ ᱵᱟᱵᱚᱱ ᱩᱰᱩᱝᱚᱜ ᱠᱟᱱᱟ? ᱱᱩᱭ ᱢᱟᱹᱭᱡᱤ ᱩᱱᱤ ᱵᱩᱡᱷᱟᱹᱣ ᱫᱟᱲᱮᱭᱟᱜ ᱠᱟᱱᱟ, ᱩᱱᱤ ᱚᱠᱚᱨᱮ ᱟᱥᱠᱮᱛᱚᱜ ᱠᱟᱱᱟ, ᱚᱠᱚ ᱵᱟᱲᱟᱭ ᱪᱚᱧ ᱵᱩᱜᱤᱜ ᱪᱚ ᱵᱟᱝ, ᱚᱠᱚ ᱵᱟᱲᱟᱭ ᱪᱚ ᱤᱥᱥᱚᱨᱟᱜ ᱠᱟᱹᱢᱤ ᱧᱮᱞ ᱪᱚ ᱵᱟᱝ ᱪᱚ, ᱦᱩᱭᱩᱜ ᱪᱚ ᱵᱟᱝ ᱪᱚ, ᱱᱚᱣᱟ ᱫᱚ ᱮᱱᱛᱮᱫ ᱤᱧ ᱪᱤᱠᱟ ᱥᱚᱡᱷᱮᱜᱼᱟ, ᱚᱠᱚ ᱵᱟᱲᱟᱭ ᱪᱚ ᱱᱚᱣᱟ ᱫᱚ ᱵᱟᱝ ᱦᱩᱭᱩᱜ, ᱚᱱᱠᱟ ᱢᱚᱱ ᱨᱮ ᱵᱟᱭ ᱰᱟᱣᱩᱴᱚᱜ ᱠᱟᱱ ᱛᱟᱦᱮᱸᱧᱟ᱾ ᱢᱮᱱᱠᱷᱟᱱ 18 ᱵᱚᱪᱷᱚᱨ ᱦᱟᱹᱵᱤᱡ ᱚᱱᱟ ᱪᱟᱞᱟᱣ ᱛᱮᱜᱮ, ᱚᱸᱰᱮ ᱠᱟᱹᱞᱤᱥᱤᱭᱟᱹ ᱨᱮ ᱪᱟᱞᱟᱜ ᱛᱮᱜᱮᱭ ᱛᱟᱦᱮᱸᱭᱮᱱᱟ᱾ ᱟᱨ ᱩᱱᱤ ᱟᱥ ᱠᱟᱱ ᱛᱟᱦᱮᱸᱧᱟ, ᱵᱤᱥᱣᱟᱹᱥ ᱛᱟᱦᱮᱸ ᱠᱟᱱ ᱛᱟᱭᱟ ᱟᱭᱟᱜ ᱟᱛᱢᱟ ᱨᱮ, ᱟᱭᱟᱜ ᱢᱚᱱ ᱚᱱᱛᱚᱨ ᱨᱮ, ᱡᱮ ᱠᱤ ᱢᱤᱫ ᱫᱤᱱ ᱤᱧᱤᱧ ᱵᱩᱜᱤᱜ ᱜᱮᱭᱟ᱾ ᱟᱨ ᱱᱚᱣᱟ ᱢᱩᱥᱠᱤᱞ, ᱱᱚᱣᱟ ᱚᱠᱟᱧ ᱠᱩᱵᱟᱹᱣ ᱟᱠᱟᱱ, ᱚᱠᱟᱧ ᱠᱩᱵᱲᱤᱣ ᱟᱠᱟᱱ, ᱱᱚᱣᱟ ᱫᱚᱧ ᱥᱚᱡᱷᱮᱜᱼᱟ᱾ ᱤᱥᱥᱚᱨ ᱵᱟᱵᱟᱣᱟᱜ ᱢᱟᱨᱟᱝ ᱫᱩᱞᱟᱹᱲ ᱦᱟᱸᱜ ᱤᱧ ᱧᱮᱞᱟ ᱢᱤᱫ ᱫᱤᱱ᱾ ᱛᱚᱵᱮ ᱟᱵᱚ ᱦᱚᱸ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ ᱤᱥᱥᱚᱨ ᱵᱟᱵᱟᱣᱟᱜ ᱢᱟᱨᱟᱝ ᱫᱩᱞᱟᱹᱲ ᱧᱮᱞ ᱞᱟᱹᱜᱤᱫ ᱫᱚ ᱟᱥᱚᱜ ᱦᱩᱭᱩᱜ ᱛᱟᱵᱚᱱᱟ᱾ ᱚᱱᱟ ᱟᱥ ᱟᱨ ᱚᱱᱠᱟ ᱟᱥ ᱠᱟᱛᱮ ᱚᱱᱠᱟ ᱛᱟᱲᱟᱢ ᱦᱩᱭᱩᱜᱼᱟ᱾ ᱚᱱᱟ ᱚᱠᱛᱮ ᱟᱨ ᱥᱚᱢᱚᱭ ᱠᱚᱭᱚᱜ ᱦᱚᱨ ᱦᱩᱭᱩᱜᱼᱟ᱾ ᱢᱤᱫ ᱫᱤᱱ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱹᱰᱤ ᱦᱟᱦᱟᱲᱟ ᱠᱟᱹᱢᱤ ᱟᱢᱮᱢ ᱧᱮᱞᱟ᱾ ᱟᱢᱟᱜ ᱡᱤᱭᱚᱱ ᱨᱮ ᱟᱹᱰᱤ ᱛᱮᱫ ᱟᱹᱰᱤ ᱦᱟᱦᱟᱲᱟ ᱠᱟᱹᱢᱤᱢ ᱧᱮᱞᱟ᱾ ᱪᱟᱦᱮ ᱫᱚ ᱚᱱᱟ ᱡᱟᱦᱟᱸ ᱞᱮᱠᱟᱱᱟᱜ ᱜᱮ ᱢᱩᱥᱠᱤᱞᱟᱜ ᱠᱷᱟᱱ, ᱩᱱᱤ ᱢᱟᱹᱭᱡᱩ ᱚᱠᱚᱨᱮ ᱦᱩᱫᱤᱥ ᱞᱮᱫᱟ ᱠᱤ ᱱᱚᱣᱟ ᱡᱟᱝ ᱫᱚ ᱮᱱᱛᱮᱫ ᱥᱤᱫᱷᱟᱹᱜ ᱛᱤᱧᱟᱹ ᱥᱮ ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ, ᱚᱱᱠᱟ ᱢᱚᱱ ᱨᱮ ᱵᱟᱭ ᱦᱩᱫᱤᱥ ᱫᱟ᱾ ᱚᱱᱠᱟ ᱟᱹᱰᱤ ᱟᱭᱢᱟ ᱥᱚᱢᱚᱭ ᱟᱨ ᱚᱠᱛᱮ ᱨᱮ ᱟᱵᱚ ᱵᱚᱱ ᱦᱩᱫᱤᱥ ᱜᱚᱫᱟ, ᱚᱠᱚᱭ ᱵᱟᱲᱟᱭ ᱪᱚ ᱮᱱᱛᱮᱫ ᱱᱚᱣᱟ ᱫᱚ ᱵᱟᱝ ᱥᱚᱡᱷᱮᱜᱼᱟ᱾ ᱟᱢ ᱟᱨ ᱤᱧ ᱛᱮᱦᱮᱧ ᱥᱟᱫᱷᱟᱨᱚᱱ ᱦᱚᱲ ᱛᱮᱦᱮᱧ ᱵᱚᱱ ᱦᱩᱫᱤᱥ ᱞᱮᱫ, ᱚᱠᱚᱭ ᱵᱟᱲᱟᱭ ᱪᱚ ᱱᱚᱣᱟ ᱡᱟᱝ ᱫᱚ ᱮᱱᱛᱮᱫ ᱪᱤᱠᱟ ᱥᱤᱫᱷᱟᱹᱜᱼᱟ, ᱚᱠᱚᱭ ᱡᱚᱝ ᱛᱮᱫᱚ ᱥᱤᱫᱷᱟᱹᱜᱼᱟ? ᱱᱚᱣᱟ ᱫᱚ ᱮᱱᱛᱮᱫ ᱡᱟᱝ ᱠᱩᱵᱟᱹ ᱩᱛᱟᱹᱨ ᱮᱱᱟ, ᱱᱤᱛ ᱫᱚᱭ ᱠᱩᱵᱲᱤ ᱩᱛᱟᱹᱨ ᱮᱱᱟᱹᱧ, ᱪᱤᱠᱟ ᱥᱚᱡᱷᱮᱜᱼᱟ ᱱᱚᱣᱟ ᱫᱚ? ᱱᱚᱣᱟ ᱠᱩᱵᱟᱹ ᱡᱟᱝ ᱫᱚ ᱵᱟᱝ ᱥᱚᱡᱷᱮ ᱫᱟᱲᱮᱭᱟᱜᱼᱟ᱾ ᱩᱱᱤᱭᱟᱜ ᱟᱸᱥ ᱵᱚᱱ ᱧᱮᱞᱮᱫ ᱠᱟᱱ ᱛᱟᱭᱟ᱾ ᱚᱱᱠᱟᱜᱮ ᱟᱵᱚᱣᱟᱜ ᱡᱤᱭᱚᱱ ᱨᱮ ᱚᱱᱟ ᱟᱸᱥ ᱢᱤᱫ ᱫᱤᱱ ᱯᱩᱨᱟᱹᱜ ᱦᱩᱭᱩᱜᱼᱟ᱾ ᱚᱱᱟ ᱢᱚᱱ ᱨᱮ ᱫᱤᱜᱫᱷᱟᱹ ᱵᱟᱝ ᱫᱚᱦᱚᱭ ᱦᱩᱭᱩᱜᱼᱟ᱾ ᱦᱟᱭᱨᱮ, ᱪᱤᱠᱟᱹᱛᱮ ᱱᱚᱣᱟ ᱨᱳᱜᱽ ᱫᱚ ᱪᱟᱵᱟᱜ ᱥᱮ ᱵᱟᱝ, ᱱᱩᱭ ᱜᱤᱫᱽᱨᱟᱹ ᱫᱚᱭ ᱡᱩᱛᱩᱜ ᱛᱤᱧᱟᱹ ᱥᱮ ᱵᱟᱝ, ᱱᱩᱭ ᱵᱚᱦᱚᱜ ᱵᱟᱹᱲᱤᱡ ᱠᱟᱱ ᱱᱩᱭᱟᱜ ᱱᱚᱣᱟ ᱵᱨᱮᱱ ᱫᱚ ᱡᱩᱛᱩᱜ ᱛᱟᱭᱟ ᱥᱮ ᱵᱟᱝ, ᱥᱮ ᱤᱧᱟᱹᱜ ᱜᱷᱟᱨᱚᱸᱡᱽ ᱫᱚ ᱵᱟᱹᱲᱤᱡ ᱤᱫᱤᱜ ᱠᱟᱱᱟ, ᱱᱚᱣᱟ ᱡᱩᱛᱩᱜ ᱥᱮ ᱵᱟᱝ, ᱥᱮ ᱤᱧᱨᱮᱱ ᱜᱤᱫᱽᱨᱟᱹ ᱠᱟᱛᱷᱟ ᱵᱟᱭ ᱟᱸᱡᱚᱢ ᱮᱫᱟ, ᱱᱩᱭ ᱫᱚᱭ ᱡᱩᱛᱩᱜ ᱥᱮ ᱵᱟᱝ, ᱤᱧᱨᱮᱱ ᱜᱤᱫᱽᱨᱟᱹ ᱩᱠᱩ ᱩᱠᱩᱛᱮᱭ ᱱᱟᱥᱟᱭᱮᱫᱟ, ᱤᱧᱨᱮᱱ ᱠᱚᱲᱟ ᱥᱮ ᱤᱧᱨᱮᱱ ᱠᱩᱲᱤ ᱵᱟᱹᱲᱤᱡ ᱟᱫᱚᱛ ᱨᱮ ᱢᱮᱱᱟᱭᱟ, ᱱᱩᱭ ᱫᱚᱭ ᱡᱩᱛᱩᱜ ᱥᱮ ᱵᱟᱝ? ᱫᱩᱞᱟᱹᱲᱤᱭᱟᱹ ᱵᱚᱭᱦᱟ ᱢᱤᱥᱨᱟ, ᱱᱩᱭ ᱢᱟᱹᱭᱡᱩᱣᱟᱜ ᱢᱟᱨᱟᱝ ᱵᱤᱥᱣᱟᱹᱥ ᱵᱚᱱ ᱧᱮᱞ ᱮᱫᱟ, ᱟᱨ ᱱᱩᱭᱟᱜ ᱠᱚᱭᱚᱜ ᱦᱚᱨ ᱛᱮᱫ ᱨᱮᱭᱟᱜ ᱚᱱᱟ ᱡᱟᱢᱟᱲ ᱛᱮᱫ ᱵᱚᱱ ᱧᱮᱞ ᱮᱫᱟ᱾ ᱚᱱᱟ ᱥᱚᱢᱚᱭ ᱟᱨ ᱚᱠᱛᱮ ᱠᱚᱭᱚᱜ ᱦᱚᱨ ᱨᱮᱭ ᱛᱟᱦᱮᱱ ᱠᱟᱱᱟ᱾ ᱟᱨ ᱥᱟᱹᱨᱤᱜᱮ ᱯᱨᱚᱵᱷᱩ ᱡᱤᱥᱩ ᱢᱟᱹᱥᱤ ᱩᱱᱤ ᱦᱚᱦᱚᱣᱟᱭ ᱠᱟᱱᱟ᱾ ᱚᱱᱠᱟᱜᱮ ᱛᱮᱦᱮᱧ ᱤᱥᱥᱚᱨ ᱵᱟᱵᱟ ᱦᱚᱸ ᱟᱵᱚᱣᱟᱜ ᱵᱤᱥᱣᱟᱹᱥ ᱠᱚᱭ ᱧᱮᱞ ᱮᱫᱟ, ᱟᱵᱚᱣᱟᱜ ᱟᱸᱥ ᱠᱚᱭ ᱧᱮᱞᱮᱫ ᱛᱟᱵᱚᱱᱟ᱾ ᱟᱨ ᱩᱱᱤ ᱧᱮᱞᱮᱫ ᱵᱚᱱᱟ ᱚᱱᱟ ᱥᱚᱢᱚᱭ ᱨᱮ ᱪᱮᱫ ᱞᱮᱠᱟ ᱡᱟᱢᱟᱲ ᱠᱟᱛᱮᱫ ᱢᱮᱱᱟᱭᱟ ᱛᱮᱦᱮᱧ ᱱᱩᱭ᱾ ᱟᱨ ᱚᱱᱟ ᱡᱟᱢᱟᱲ ᱨᱮ ᱡᱩᱫᱤ ᱟᱢᱮᱢ ᱛᱟᱦᱮᱸᱭᱮᱱ ᱠᱷᱟᱡ, ᱤᱥᱥᱚᱨ ᱟᱡ ᱛᱮᱫ ᱜᱮ ᱟᱢᱮ ᱦᱚᱦᱚᱣᱟᱢᱟ᱾ ᱤᱥᱥᱚᱨ ᱟᱡ ᱛᱮᱫ ᱜᱮ ᱟᱢ ᱞᱟᱹᱜᱤᱫ ᱦᱟᱦᱟᱲᱟ ᱠᱟᱹᱢᱤ ᱩᱫᱩᱜᱟ᱾ ᱟᱢ ᱫᱚ ᱱᱤᱛᱚᱜ ᱮᱢ ᱵᱩᱜᱤᱭᱮᱱᱟ᱾ ᱩᱱᱤ ᱢᱟᱹᱭᱡᱩ ᱪᱮᱫ ᱞᱮᱠᱟᱭ ᱢᱮᱛᱟᱣ ᱫᱮᱭᱟ, ᱟᱢ ᱫᱚ ᱟᱢᱟᱜ ᱢᱩᱥᱠᱤᱞᱟᱜ ᱠᱷᱚᱱ ᱵᱩᱜᱤᱭᱮᱱᱟ, ᱟᱨᱮ ᱪᱟᱯᱚ ᱠᱮᱫᱮᱭᱟ, ᱟᱨᱮ ᱥᱚᱡᱷᱮᱭ ᱛᱤᱸᱜᱩᱭᱮᱱᱟ, ᱟᱨ ᱤᱥᱥᱚᱨᱮ ᱥᱟᱨᱦᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱦᱚᱸ ᱛᱮᱦᱮᱧ ᱟᱢᱟᱜ ᱢᱩᱥᱠᱤᱞᱟᱜ ᱥᱮ ᱜᱷᱟᱨᱚᱸᱡᱽ ᱨᱮᱭᱟᱜ ᱟᱭᱢᱟ ᱢᱩᱥᱠᱤᱞᱟᱜ ᱠᱚ ᱛᱮᱦᱮᱧ ᱟᱢᱮᱢ ᱧᱮᱞ ᱮᱫᱟ, ᱚᱱᱟ ᱥᱚᱢᱚᱭ ᱟᱨ ᱚᱠᱛᱮ ᱠᱚᱭᱚᱜ ᱦᱚᱨ ᱨᱮ ᱛᱟᱦᱮᱱ ᱢᱮ, ᱥᱮ ᱡᱟᱢᱟᱲ ᱠᱟᱛᱮ ᱛᱟᱦᱮᱱ ᱢᱮ, ᱥᱮ ᱢᱚᱱᱮᱨᱮ ᱫᱤᱜᱫᱷᱟᱹ ᱟᱞᱚᱢ ᱫᱚᱦᱚᱭᱟ᱾ ᱟᱢ ᱤᱥᱥᱚᱨᱟᱜ ᱦᱟᱦᱟᱲᱟ ᱠᱟᱹᱢᱤᱢ ᱧᱮᱞᱟ, ᱤᱥᱥᱚᱨ ᱜᱮ ᱟᱢᱮ ᱦᱚᱦᱚᱣᱟᱢᱟ᱾ ᱪᱮᱫ ᱞᱮᱠᱟ ᱩᱱᱤ ᱢᱟᱹᱭᱡᱩ ᱩᱱᱤ ᱦᱚᱦᱚ ᱟᱫᱮᱭᱟ ᱟᱨᱮ ᱢᱮᱛᱟᱣ ᱫᱮᱭᱟ, ᱛᱮᱦᱮᱧ ᱠᱷᱚᱡ ᱫᱚ ᱟᱢᱮᱢ ᱡᱩᱛ ᱮᱱᱟ, ᱟᱨᱮ ᱥᱚᱡᱷᱮ ᱛᱮᱭ ᱛᱤᱸᱜᱩ ᱦᱚᱪᱚ ᱠᱮᱫᱮᱭᱟ᱾ ᱟᱵᱚᱣᱟᱜ ᱡᱤᱭᱚᱱ ᱨᱮ ᱡᱟᱦᱟᱸ ᱛᱤᱱᱟᱹᱜ ᱤᱢᱯᱚᱥᱤᱵᱚᱞ, ᱚᱥᱚᱢᱵᱷᱚᱵ ᱠᱟᱹᱢᱤ ᱠᱚᱵᱚᱱ ᱧᱮᱞ ᱮᱫᱟ, ᱥᱮ ᱜᱤᱫᱽᱨᱟᱹ ᱠᱚ ᱦᱟᱨᱟ ᱵᱩᱨᱩ ᱨᱮ ᱡᱟᱦᱟᱱᱟᱜ ᱢᱩᱥᱠᱤᱞ ᱵᱚᱱ ᱟᱹᱭᱠᱟᱹᱣ ᱮᱫᱟ, ᱡᱟᱦᱟᱸᱭ ᱨᱮᱱ ᱫᱚ ᱠᱚᱲᱟ ᱜᱤᱫᱽᱨᱟᱹ, ᱡᱟᱦᱟᱸᱭ ᱨᱮᱱ ᱫᱚ ᱠᱩᱲᱤ ᱜᱤᱫᱽᱨᱟᱹ, ᱜᱷᱟᱨᱚᱸᱡᱽ ᱨᱮ ᱡᱩᱫᱤ ᱠᱟᱛᱷᱟ ᱵᱟᱠᱚ ᱟᱸᱡᱚᱢᱮᱫ ᱠᱟᱱ ᱠᱷᱟᱡ, ᱛᱮᱦᱮᱧ ᱟᱸᱥ ᱫᱚᱦᱚᱭ ᱢᱮ ᱤᱥᱥᱚᱨ ᱨᱮ, ᱵᱷᱚᱨᱥᱟ ᱫᱚᱦᱚᱭ ᱢᱮ᱾ ᱜᱷᱟᱨᱚᱸᱡᱽ ᱨᱮ ᱡᱩᱫᱤ ᱨᱩᱣᱟᱹ ᱦᱟᱹᱥᱩ ᱦᱩᱭ ᱠᱟᱱ ᱠᱷᱟᱡ, ᱛᱮᱦᱮᱧ ᱵᱷᱚᱨᱥᱟ ᱫᱚᱦᱚᱭ ᱢᱮ ᱤᱥᱥᱚᱨ ᱨᱮ᱾ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱹᱰᱤ ᱢᱟᱨᱟᱝ ᱦᱟᱦᱟᱲᱟ ᱠᱟᱹᱢᱤ ᱩᱫᱩᱜ ᱞᱟᱹᱜᱤᱫ, ᱟᱨ ᱟᱢᱟᱜ ᱡᱤᱭᱚᱱ ᱵᱚᱫᱚᱞᱚᱜᱼᱟ᱾ ᱟᱨ ᱱᱚᱣᱟ ᱫᱚ ᱟᱞᱚᱢ ᱦᱩᱫᱤᱥᱟ ᱡᱮ ᱠᱤ ᱚᱠᱚᱭ ᱵᱟᱲᱟᱭ ᱪᱚ ᱦᱩᱭᱩᱜ ᱪᱚ ᱵᱟᱝ, ᱡᱟᱹᱨᱩᱲ ᱦᱩᱭᱩᱜᱼᱟ᱾ ᱩᱱᱤ ᱪᱮᱫ ᱞᱮᱠᱟ 18 ᱵᱚᱪᱷᱚᱨ ᱦᱟᱹᱵᱤᱡ ᱡᱟᱢᱟᱲ ᱜᱮᱭ ᱛᱟᱦᱮᱸᱭᱮᱱᱟ, 18 ᱵᱚᱪᱷᱚᱨ ᱦᱟᱹᱵᱤᱡ ᱚᱱᱟ ᱢᱩᱥᱠᱤᱞ ᱮ ᱥᱟᱦᱟᱣ ᱞᱮᱫᱟ᱾ ᱢᱤᱫ ᱵᱟᱨ ᱵᱚᱪᱷᱚᱨ ᱫᱚ ᱵᱟᱝ, 18 ᱵᱚᱪᱷᱚᱨ ᱦᱟᱹᱵᱤᱡ ᱚᱱᱟ ᱢᱩᱥᱠᱤᱞ ᱮ ᱥᱟᱦᱟᱣ ᱟᱠᱟᱫ ᱛᱟᱦᱮᱸᱧᱟ᱾ ᱟᱨ 18 ᱵᱚᱪᱷᱚᱨ ᱵᱟᱫ ᱯᱨᱚᱵᱷᱩ ᱡᱤᱥᱩ ᱢᱟᱹᱥᱤ ᱫᱚ ᱩᱱᱤᱭ ᱵᱩᱜᱤᱭᱮᱫᱮ ᱠᱟᱱ ᱜᱮᱭᱟ᱾ ᱛᱮᱦᱮᱧ ᱟᱵᱚᱣᱟᱜ ᱜᱷᱟᱨᱚᱸᱡᱽ ᱨᱮ ᱢᱩᱥᱠᱤᱞᱟᱜ ᱫᱚ ᱛᱟᱦᱮᱱ ᱜᱮᱭᱟ, ᱦᱟᱨᱚᱱ ᱠᱚᱥᱴᱚ ᱫᱚ ᱛᱟᱦᱮᱱ ᱜᱮᱭᱟ᱾ ᱦᱤᱡᱩᱜ ᱚᱱᱟ ᱟᱵᱚ ᱡᱟᱢᱟᱲ ᱠᱟᱛᱮ ᱵᱚᱱ ᱛᱟᱦᱮᱱᱟ᱾ ᱱᱚᱣᱟ ᱦᱚᱸ ᱛᱮᱦᱮᱧ ᱱᱚᱣᱟ ᱯᱟᱴ ᱠᱷᱚᱡ ᱥᱤᱠᱷᱟᱹᱣᱱᱟ ᱵᱚᱱ ᱧᱟᱢ ᱮᱫᱟ ᱟᱵᱚ᱾ ᱟᱨ ᱱᱚᱣᱟ ᱦᱚᱸ ᱛᱮᱦᱮᱧ ᱥᱤᱠᱷᱟᱹᱣᱱᱟ ᱵᱚᱱ ᱧᱟᱢ ᱠᱮᱫᱟ ᱡᱮ ᱠᱤ ᱟᱵᱚᱣᱟᱜ ᱠᱟᱹᱞᱤᱥᱤᱭᱟᱹ ᱨᱮᱫᱚ ᱯᱮ ᱨᱚᱠᱚᱢ ᱦᱚᱲ ᱠᱚ ᱛᱟᱦᱮᱱ ᱠᱟᱱᱟ᱾ ᱯᱟᱹᱦᱤᱞ ᱠᱚᱫᱚ ᱚᱠᱚᱭ ᱫᱚ ᱵᱟᱹᱲᱤᱡ ᱡᱤᱣᱤ ᱛᱮᱠᱚ ᱛᱚᱞ ᱠᱟᱱᱟ, ᱢᱮᱱᱠᱷᱟᱱ ᱟᱹᱰᱤ ᱟᱥ ᱟᱨ ᱵᱷᱚᱨᱥᱟ ᱠᱟᱛᱮ ᱚᱱᱟ ᱦᱟᱦᱟᱲᱟ ᱠᱟᱹᱢᱤ ᱠᱚᱭᱚᱜ ᱦᱚᱨ ᱨᱮ ᱢᱮᱱᱟᱜ ᱠᱚᱣᱟ᱾ ᱯᱟᱹᱦᱤᱞ ᱜᱨᱩᱯ ᱨᱮᱱ ᱠᱟᱱᱟ ᱠᱚ ᱱᱩᱠᱩ ᱫᱚ᱾ ᱫᱚᱥᱟᱨ ᱜᱨᱩᱯ ᱨᱮᱱ ᱫᱚ ᱦᱮᱱᱟᱜ ᱠᱚᱣᱟ, ᱡᱚᱞᱚᱱ ᱠᱚ ᱟᱹᱭᱠᱟᱹᱣ ᱮᱫᱟ, ᱮᱴᱟᱜ ᱠᱚᱣᱟᱜ ᱜᱚᱦᱟ ᱟᱸᱡᱚᱢ ᱠᱟᱛᱮ ᱥᱮ ᱮᱴᱟᱜ ᱠᱚᱣᱟᱜ ᱜᱷᱟᱨᱚᱸᱡᱽ ᱨᱮ ᱦᱟᱦᱟᱲᱟ ᱠᱟᱹᱢᱤ, ᱚᱠᱚᱭ ᱫᱚ ᱨᱳᱜᱽ ᱵᱤᱜᱷᱤᱱ ᱠᱷᱚᱱ ᱵᱟᱧᱪᱟᱣ ᱠᱚ ᱧᱟᱢ ᱠᱮᱫᱟ᱾ ᱠᱟᱹᱞᱤᱥᱤᱭᱟᱹ ᱨᱮ, ᱟᱵᱚ ᱠᱟᱹᱞᱤᱥᱤᱭᱟᱹ ᱨᱮ ᱵᱟᱠᱚ ᱞᱟᱹᱭᱟ ᱡᱮ ᱠᱤ ᱟᱞᱮᱭᱟᱜ ᱜᱷᱟᱨᱚᱸᱡᱽ ᱨᱮ ᱱᱩᱱᱟᱹᱜ ᱫᱤᱱ ᱠᱷᱚᱱ ᱞᱮ ᱨᱩᱣᱟᱹᱜ ᱠᱟᱱ ᱛᱟᱦᱮᱸᱫ, ᱤᱥᱥᱚᱨ ᱫᱚᱭ ᱵᱩᱜᱤ ᱠᱮᱫ ᱞᱮᱭᱟ᱾ ᱟᱫᱚ ᱢᱤᱫ ᱵᱟᱨ ᱦᱚᱲ ᱫᱚ ᱟᱹᱰᱤ ᱡᱚᱞᱚᱱ ᱠᱚ ᱟᱹᱭᱠᱟᱹᱣᱟ᱾ ᱫᱚᱥᱟᱨ ᱠᱚᱫᱚ ᱚᱱᱮ ᱚᱱᱠᱟᱱ ᱠᱚ ᱵᱚᱱ ᱧᱟᱢᱮᱫ ᱠᱚᱣᱟ, ᱡᱚᱞᱚᱱ ᱠᱚ ᱟᱹᱭᱠᱟᱹᱣᱟ᱾ ᱟᱨ ᱛᱮᱥᱟᱨ ᱜᱨᱩᱯ ᱨᱮᱱ ᱫᱚ ᱱᱚᱝᱠᱟ ᱢᱮᱱᱟᱜ ᱠᱚᱣᱟ, ᱮᱴᱟᱜ ᱵᱚᱭᱦᱟ ᱢᱤᱥᱨᱟ ᱠᱚᱣᱟᱜ ᱜᱚᱦᱟ ᱟᱸᱡᱚᱢ ᱠᱟᱛᱮ, ᱡᱮᱢᱚᱱ ᱟᱵᱚ ᱛᱮᱦᱮᱧ ᱠᱟᱹᱞᱤᱥᱤᱭᱟᱹ ᱨᱮᱠᱚ ᱞᱟᱹᱭᱮᱫ ᱠᱟᱱ ᱞᱮᱠᱟ, ᱤᱥᱥᱚᱨ ᱵᱟᱵᱟ ᱫᱚ ᱟᱞᱮᱭᱟᱜ ᱜᱷᱟᱨᱚᱸᱡᱽ ᱨᱮ ᱱᱚᱣᱟ ᱦᱟᱦᱟᱲᱟ ᱠᱟᱹᱢᱤ ᱩᱫᱩᱜ ᱠᱮᱫᱟ, ᱟᱨ ᱜᱤᱫᱽᱨᱟᱹ ᱠᱚ ᱢᱚᱡᱽ ᱜᱮᱠᱚ ᱯᱟᱲᱦᱟᱜ ᱠᱚ ᱪᱮᱫ ᱠᱮᱫᱟ, ᱟᱨ ᱟᱞᱮ ᱜᱷᱟᱨᱚᱸᱡᱽ ᱨᱮᱫᱚ ᱤᱥᱥᱚᱨ ᱵᱟᱵᱟ ᱢᱤᱫᱴᱮᱱ ᱢᱟᱨᱟᱝ ᱠᱟᱹᱢᱤᱭ ᱮᱢ ᱮᱱᱟ, ᱟᱨ ᱱᱚᱣᱟ ᱱᱚᱝᱠᱟ ᱞᱮ ᱪᱟᱥ ᱞᱮᱫᱟ, ᱱᱚᱣᱟ ᱫᱚ ᱟᱭᱢᱟ ᱩᱛᱟᱹᱨ ᱯᱷᱚᱥᱚᱞ ᱦᱩᱭᱮᱱ ᱛᱟᱞᱮᱭᱟ᱾ ᱟᱫᱚ ᱚᱱᱟ ᱠᱚ ᱟᱸᱡᱚᱢ ᱠᱟᱛᱮ, ᱢᱮᱛᱟᱜ ᱢᱮ, ᱤᱥᱥᱚᱨᱟᱜ ᱦᱟᱦᱟᱲᱟ ᱜᱚᱦᱟ ᱠᱚ ᱟᱸᱡᱚᱢ ᱠᱟᱛᱮ, ᱤᱥᱥᱚᱨ ᱠᱚ ᱥᱟᱨᱦᱟᱣ ᱮᱫᱮ ᱠᱟᱱᱟ᱾ ᱱᱩᱠᱩ ᱫᱚ ᱛᱮᱥᱟᱨ ᱜᱨᱩᱯ ᱨᱮᱱ ᱠᱟᱱᱟ ᱠᱚ᱾ ᱟᱫᱚ ᱛᱮᱦᱮᱧ ᱱᱚᱣᱟ ᱯᱩᱨᱟᱹᱣ ᱛᱮ ᱥᱤᱠᱷᱟᱹᱣᱱᱟ ᱵᱚᱱ ᱧᱟᱢ ᱠᱟᱜᱼᱟ᱾ ᱟᱵᱚ ᱠᱟᱹᱞᱤᱥᱤᱭᱟᱹ ᱨᱮᱫᱚ ᱯᱮ ᱨᱚᱠᱚᱢ ᱨᱮᱱ, ᱯᱮ ᱜᱨᱩᱯ ᱨᱮᱱ ᱵᱤᱥᱣᱟᱹᱥᱤ ᱠᱚᱠᱚ ᱧᱟᱢᱚᱜᱚᱜ ᱠᱟᱱᱟ᱾ ᱟᱫᱚ ᱛᱮᱦᱮᱧ ᱟᱢ ᱦᱩᱫᱤᱥ ᱢᱮ, ᱚᱠᱟᱴᱟᱜ ᱜᱨᱩᱯ ᱨᱮ ᱛᱮᱦᱮᱧ ᱟᱢ ᱢᱮᱱᱟᱢᱟ? ᱡᱟᱦᱟᱸᱴᱟᱜ ᱜᱨᱩᱯ ᱨᱮᱜᱮ ᱟᱢ ᱢᱮᱱᱟᱢ, ᱡᱩᱫᱤ ᱚᱱᱟ ᱢᱚᱱ ᱨᱮ ᱡᱚᱞᱚᱱ ᱜᱨᱩᱯ ᱨᱮ ᱢᱮᱱᱟᱢ ᱠᱷᱟᱡ, ᱛᱮᱦᱮᱧ ᱫᱚ ᱚᱱᱟ ᱵᱟᱹᱜᱤ ᱠᱟᱛᱮ ᱤᱥᱥᱚᱨ ᱫᱮᱣᱟ ᱥᱮᱣᱟ ᱜᱨᱩᱯ ᱨᱮ ᱛᱟᱦᱮᱱ ᱢᱮ᱾ ᱪᱟᱦᱮ ᱫᱚ ᱩᱱᱤ ᱢᱟᱹᱭᱡᱤᱣ ᱪᱮᱫ ᱞᱮᱠᱟ ᱠᱚᱭᱚᱜ ᱦᱚᱨ ᱨᱮ, ᱤᱥᱥᱚᱨᱟᱜ ᱦᱟᱦᱟᱲᱟ ᱠᱟᱹᱢᱤ ᱠᱚᱭᱚᱜ ᱦᱚᱨ ᱨᱮ ᱛᱟᱦᱮᱸ ᱠᱟᱱ, 18 ᱵᱚᱪᱷᱚᱨ ᱠᱷᱚᱱ ᱠᱚᱭᱚᱜ ᱦᱚᱨᱮᱫ ᱠᱟᱱ ᱛᱟᱦᱮᱸᱫ, ᱚᱱᱠᱟᱱᱤᱡ ᱦᱚᱸ ᱠᱚᱭᱚᱜ ᱦᱚᱨ ᱜᱨᱩᱯ ᱨᱮ ᱟᱢᱮᱢ ᱛᱟᱦᱮᱸ ᱫᱟᱲᱮᱭᱟᱜᱼᱟ᱾ ᱤᱥᱥᱚᱨ ᱫᱚ ᱚᱱᱟ ᱨᱮᱭ ᱵᱷᱚᱨ ᱢᱟ᱾ ᱢᱮᱱᱠᱷᱟᱡ ᱢᱚᱱ ᱨᱮ ᱡᱚᱞᱚᱱ ᱜᱨᱩᱯ ᱨᱮᱫᱚ ᱟᱞᱚᱢ ᱛᱟᱦᱮᱱᱟ᱾ ᱢᱚᱱ ᱨᱮ ᱟᱸᱴ ᱠᱚ ᱟᱹᱭᱠᱟᱹᱣ, ᱚᱱᱠᱟᱱ ᱜᱨᱩᱯ ᱨᱮᱫᱚ ᱟᱞᱚᱢ ᱛᱟᱦᱮᱱᱟ᱾ ᱛᱮᱦᱮᱧ ᱤᱥᱥᱚᱨ ᱴᱷᱮᱡ ᱵᱷᱚᱨᱥᱟᱜ ᱢᱮ, ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱤᱥᱥᱚᱨᱟᱜ ᱡᱚᱛᱚ ᱦᱟᱦᱟᱲᱟ ᱠᱟᱹᱢᱤ ᱞᱟᱹᱜᱤᱫ ᱟᱢ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱛᱚᱵᱮ ᱟᱢᱟᱜ ᱜᱷᱟᱨᱚᱸᱡᱽ ᱨᱮ ᱟᱢᱮ ᱛᱩᱞᱩᱡ ᱮ ᱛᱟᱦᱮᱱᱟ ᱟᱨ ᱟᱯᱮ ᱜᱷᱟᱨᱚᱸᱡᱽ ᱨᱮᱱ ᱡᱚᱛᱚ ᱦᱚᱲ ᱛᱩᱞᱩᱡ ᱮ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱚᱛ ᱥᱮᱨᱢᱟ ᱨᱤᱱᱤᱡ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱠᱟᱛᱷᱟ ᱠᱷᱚᱡ, ᱡᱤᱣᱮᱫ ᱠᱟᱛᱷᱟ ᱠᱷᱚᱡ ᱞᱮ ᱵᱟᱰᱟᱭ ᱠᱟᱜᱼᱟ, ᱟᱞᱮᱭᱟᱜ ᱠᱟᱹᱞᱤᱥᱤᱭᱟᱹ ᱨᱮ ᱛᱮᱦᱮᱧ ᱯᱮ ᱜᱨᱩᱯ ᱨᱮᱱ ᱦᱚᱲ ᱠᱚ ᱧᱟᱢᱚᱜᱚᱜ ᱠᱟᱱᱟ᱾ ᱮ ᱯᱨᱚᱵᱷᱩ, ᱯᱟᱹᱦᱤᱞ ᱠᱚᱫᱚ ᱵᱟᱹᱲᱤᱡ ᱡᱤᱣᱤ ᱛᱮᱠᱚ ᱛᱚᱞ ᱠᱟᱱᱟ, ᱢᱮᱱᱠᱷᱟᱱ ᱟᱹᱰᱤ ᱟᱸᱥ ᱠᱟᱛᱮ ᱟᱢ ᱥᱮᱫ ᱠᱚ ᱠᱚᱭᱚᱜ ᱠᱟᱜᱼᱟ ᱟᱨ ᱵᱟᱧᱪᱟᱣ ᱠᱚ ᱧᱟᱢ ᱞᱟᱹᱜᱤᱫ ᱠᱚ ᱠᱚᱭᱚᱜ ᱦᱚᱨ ᱠᱟᱜᱼᱟ᱾ ᱟᱨ ᱫᱚᱥᱟᱨ ᱠᱚᱫᱚ ᱢᱚᱱ ᱨᱮ ᱡᱚᱞᱚᱱ ᱫᱚᱦᱚ ᱠᱚ ᱠᱚ ᱧᱟᱢᱚᱜᱚᱜ ᱠᱟᱱᱟ᱾ ᱛᱮᱥᱟᱨ ᱠᱚᱫᱚ ᱟᱢᱟᱜ ᱦᱟᱦᱟᱲᱟ ᱠᱟᱹᱢᱤ ᱧᱮᱞ ᱠᱟᱛᱮ ᱤᱥᱥᱚᱨ ᱠᱚ ᱫᱮᱣᱟ ᱥᱮᱣᱟᱣᱟᱭ ᱠᱟᱱᱟ, ᱟᱢ ᱠᱚ ᱜᱩᱱ ᱢᱟᱱᱟᱣ ᱰᱚᱵᱚᱜ ᱡᱚᱦᱟᱨᱟᱢ ᱠᱟᱱᱟ᱾ ᱟᱞᱮ ᱦᱚᱸ ᱢᱤᱫᱴᱮᱡ ᱢᱚᱡᱽ ᱜᱨᱩᱯ ᱨᱮ, ᱚᱱᱟ ᱢᱚᱱ ᱨᱮ ᱡᱚᱞᱚᱱ ᱜᱨᱩᱯ ᱨᱮ ᱟᱞᱚ ᱞᱮ ᱛᱟᱦᱮᱱ, ᱵᱤᱪᱠᱚᱢ ᱟᱢ ᱴᱷᱮᱡ ᱟᱸᱥ ᱜᱨᱩᱯ ᱨᱮᱞᱮ ᱛᱟᱦᱮᱱ, ᱟᱢ ᱴᱷᱮᱡ ᱞᱮ ᱟᱸᱥ ᱠᱚᱜ ᱟᱨ ᱟᱢ ᱞᱮ ᱜᱩᱱ ᱢᱟᱱᱟᱣ ᱰᱚᱵᱚᱜ ᱡᱚᱦᱟᱨᱟᱢ᱾ ᱢᱟ ᱜᱚᱲᱚ ᱟᱞᱮ ᱢᱮ, ᱟᱞᱮᱭᱟᱜ ᱱᱤᱡᱚᱨᱟᱜ ᱠᱚ ᱪᱟᱵᱟ ᱠᱟᱛᱮ ᱟᱢ ᱜᱮ ᱵᱷᱚᱨ ᱟᱨ ᱥᱟᱹᱦᱟᱹᱭ ᱫᱟᱲᱮ ᱮᱢᱟᱣᱟᱞᱮ ᱢᱮ᱾ ᱟᱢᱟᱜ ᱠᱟᱛᱷᱟ ᱠᱚ ᱟᱸᱡᱚᱢ ᱠᱟᱛᱮ ᱟᱞᱚ ᱞᱮ ᱦᱤᱲᱤᱧ, ᱜᱚᱲᱚ ᱟᱞᱮ ᱢᱮ᱾ ᱱᱚᱣᱟ ᱠᱚᱭ ᱡᱚᱝ ᱟᱸᱡᱚᱢ ᱢᱮ, ᱠᱚᱭ ᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱡᱚᱛᱚ ᱵᱟᱢ ᱵᱟᱰᱟᱭ ᱫᱟᱲᱮᱭᱟᱜ ᱠᱷᱟᱱ ᱱᱤᱱᱟᱹᱜ ᱫᱚᱢ ᱵᱟᱰᱟᱭ ᱠᱮᱫᱟ, ᱟᱵᱚᱣᱟᱜ ᱠᱟᱹᱞᱤᱥᱤᱭᱟᱹ ᱨᱮ ᱯᱮ ᱨᱚᱠᱚᱢ ᱵᱤᱥᱣᱟᱹᱥᱤ ᱠᱚᱠᱚ ᱧᱟᱢᱚᱜᱚᱜ ᱠᱟᱱᱟ᱾ ᱯᱟᱹᱦᱤᱞ ᱠᱚᱫᱚ ᱢᱩᱥᱠᱤᱞᱟᱜ ᱥᱟᱦᱟᱣ ᱠᱟᱛᱮ ᱦᱚᱸ ᱟᱢ ᱴᱷᱮᱡ ᱠᱚ ᱡᱟᱢᱟᱲ ᱠᱟᱱᱟ, ᱫᱚᱥᱟᱨ ᱠᱚᱫᱚ ᱢᱚᱱ ᱨᱮ ᱡᱚᱞᱚᱱ ᱠᱚ, ᱛᱮᱥᱟᱨ ᱠᱚᱫᱚ ᱤᱥᱥᱚᱨ ᱫᱮᱣᱟ ᱥᱮᱣᱟ ᱠᱚ, ᱤᱥᱥᱚᱨ ᱜᱩᱱ ᱢᱟᱱᱟᱣ ᱰᱚᱵᱚᱜ ᱡᱚᱦᱟᱨ ᱠᱚ᱾ ᱥᱮ ᱨᱟᱹᱥᱠᱟᱹᱜ ᱠᱚ, ᱤᱥᱚᱨᱟᱜ ᱦᱟᱦᱟᱲᱟ ᱠᱟᱹᱢᱤ ᱟᱸᱡᱚᱢ ᱠᱟᱛᱮ ᱨᱟᱹᱥᱠᱟᱹᱜ ᱠᱚ᱾ ᱟᱫᱚ ᱛᱮᱦᱮᱧ ᱤᱥᱚᱨᱟᱜ ᱠᱟᱛᱷᱟ ᱠᱚ ᱟᱢ ᱱᱚᱝᱠᱟ ᱜᱮ ᱵᱟᱰᱟᱭ ᱥᱟᱱᱟᱭᱮᱫ ᱢᱮ ᱠᱷᱟᱡ, ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱟᱨ ᱡᱮᱢᱚᱱ ᱤᱥᱚᱨᱟᱜ ᱠᱟᱛᱷᱟ ᱠᱚ ᱡᱟᱣᱜᱮ ᱟᱢᱮᱢ ᱵᱟᱰᱟᱭ᱾ ᱟᱨ ᱟᱯᱮ ᱡᱚᱛᱚ ᱦᱚᱲ ᱛᱤᱧ ᱯᱩᱥᱴᱟᱹᱣ ᱛᱮᱧ ᱵᱟᱰᱟᱭ ᱦᱚᱪᱚᱭᱮᱫ ᱵᱚᱱᱟ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱫᱚ ᱟᱞᱮ ᱠᱚᱭᱡᱚᱝ ᱴᱤᱢ ᱠᱟᱱᱟ ᱱᱚᱣᱟ ᱫᱚ᱾ ᱟᱯᱮ ᱡᱚᱛᱚ ᱦᱚᱲ ᱞᱟᱹᱜᱤᱫ ᱚᱠᱚᱭ ᱫᱚ ᱱᱚᱣᱟ ᱪᱮᱛᱟᱱ ᱨᱮ ᱱᱚᱜᱼᱚᱭ ᱧᱮᱞᱚᱜ ᱠᱟᱱ ᱱᱚᱣᱟ ᱱᱚᱢᱵᱚᱨ ᱨᱮ ᱯᱮ ᱥᱚᱢᱯᱚᱨᱠ ᱠᱟᱜ, ᱡᱮ ᱠᱤ ᱢᱟ ᱟᱞᱮ ᱞᱟᱹᱜᱤᱫ ᱦᱚᱸ ᱠᱚᱭᱡᱚᱝ ᱯᱮ, ᱟᱞᱮᱭᱟᱜ ᱨᱩᱣᱟᱹ ᱦᱟᱹᱥᱩ ᱞᱟᱹᱜᱤᱫ, ᱟᱞᱮᱭᱟᱜ ᱜᱷᱟᱨᱚᱸᱡᱽ ᱞᱟᱹᱜᱤᱫ ᱥᱮ ᱟᱞᱮᱭᱟᱜ ᱠᱟᱹᱢᱤ ᱞᱟᱹᱜᱤᱫ, ᱚᱱᱠᱟ ᱯᱮ ᱱᱮᱦᱚᱨ ᱠᱟᱜ ᱥᱮ ᱧᱩᱛᱩᱢ ᱯᱮ ᱚᱞ ᱦᱚᱪᱚ ᱠᱟᱜ, ᱥᱮᱞᱮᱫ ᱠᱟᱱᱟ ᱯᱮ ᱱᱚᱣᱟ ᱴᱤᱢ ᱨᱮ, ᱛᱚᱵᱮ ᱞᱮ ᱵᱟᱰᱟᱭ ᱦᱚᱪᱚᱭᱮᱫ ᱯᱮᱭᱟ ᱠᱟᱱᱟ, ᱟᱯᱮ ᱞᱟᱹᱜᱤᱫ ᱡᱟᱣ ᱜᱮᱞᱮ ᱠᱚᱭ ᱡᱚᱝ ᱫᱟ᱾ ᱥᱤᱧ ᱧᱤᱫᱟᱹ ᱟᱞᱮᱭᱟᱜ ᱴᱤᱢ ᱠᱷᱚᱡ ᱠᱚᱭ ᱡᱚᱝ ᱦᱩᱭᱩᱜ ᱠᱟᱱᱟ, ᱤᱥᱚᱨ ᱫᱚ ᱡᱮᱢᱚᱱ ᱟᱯᱮ ᱡᱚᱛᱚ ᱠᱚᱭ ᱵᱩᱜᱤ ᱯᱮ ᱟᱨᱮ ᱜᱚᱲᱚ ᱯᱮ᱾ ᱟᱫᱚ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱟᱯᱮ ᱡᱚᱛᱚ ᱠᱚ ᱡᱟᱢᱟᱲ ᱠᱟᱛᱮ ᱛᱟᱦᱮᱱ ᱛᱟᱵᱚᱱ ᱯᱮ᱾ ᱛᱤᱱ ᱫᱷᱟᱹᱵᱤᱡ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱵᱟᱭ ᱦᱤᱡᱩᱜ ᱦᱟᱹᱵᱤᱡ ᱩᱱᱤᱭᱟᱜ ᱠᱟᱛᱷᱟ ᱨᱮ ᱡᱟᱢᱟᱲ ᱠᱟᱱ ᱟᱵᱚ ᱡᱚᱛᱚ ᱠᱚᱵᱚᱱ ᱛᱟᱦᱮᱱᱟ᱾ ᱧᱟᱯᱟᱢ ᱠᱟᱱᱟ ᱵᱚᱱ ᱟᱨ ᱢᱤᱫᱴᱤᱡ ᱵᱷᱤᱰᱤᱭᱳ ᱨᱮ, ᱟᱨ ᱚᱱᱟ ᱵᱷᱤᱰᱤᱭᱳ ᱨᱮ ᱤᱥᱚᱨ ᱵᱟᱵᱟᱣᱟᱜ ᱥᱚᱱᱚᱛ ᱠᱟᱛᱷᱟ ᱨᱮᱭᱟᱜ ᱵᱚᱱ ᱜᱟᱞᱢᱟᱨᱟᱜᱼᱟ, ᱡᱮᱢᱚᱱ ᱫᱤᱞ ᱟᱨ ᱫᱟᱲᱮ ᱵᱚᱱ ᱧᱟᱢ᱾ ᱢᱟ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾